ᱡᱚᱦᱟᱨ ᱜᱮ ᱜᱟᱛᱮ ᱠᱚ, ᱤᱧ ᱠᱨᱤᱥᱱᱟ ᱢᱩᱨᱢᱩ᱾ ᱟᱨ ᱛᱮᱦᱮᱧᱟᱜ ᱵᱷᱤᱰᱤᱭᱳ ᱨᱮᱫᱚ ᱟᱞᱮ ᱠᱩᱞᱦᱤ ᱛᱟᱞᱟᱛᱮ ᱟᱭᱳ ᱵᱤ.ᱮ. ᱯᱟᱥ ᱠᱩᱲᱤ ᱯᱟᱨᱚᱢᱚᱜ ᱠᱟᱱ, ᱱᱚᱣᱟ ᱥᱮᱨᱮᱧ ᱨᱮᱭᱟᱜ ᱜᱮ ᱛᱮᱦᱮᱧ ᱫᱚ ᱯᱟᱨᱴ 2 ᱵᱚᱱ ᱧᱮᱞᱟ᱾ ᱟᱨ ᱡᱟᱦᱟᱸᱭ ᱠᱚ ᱡᱩᱫᱤ ᱯᱟᱨᱴ 1 ᱵᱟᱯᱮ ᱧᱮᱞ ᱠᱟᱫᱟ, ᱰᱤᱥᱠᱨᱤᱯᱥᱚᱱ ᱨᱮ ᱦᱟᱸᱜ ᱞᱤᱝᱠ ᱤᱧ ᱮᱢᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱛᱚᱵᱮ ᱵᱚᱱ ᱧᱮᱞ ᱞᱮᱜᱮ ᱛᱤᱱᱟᱹᱜ ᱫᱷᱟᱹᱵᱤᱡ ᱠᱷᱚᱱ ᱛᱟᱦᱮᱸ ᱠᱟᱱᱟ, ᱚᱱᱟ ᱠᱷᱚᱱ ᱞᱟᱦᱟ ᱥᱮᱫ ᱤᱧ ᱧᱮᱞ ᱦᱚᱪᱚ ᱞᱮᱵᱚᱱ ᱜᱮ᱾ ᱛᱤᱨᱮ ᱧᱮᱞᱚᱜ ᱜᱷᱩᱲᱤ ᱯᱷᱩᱴᱟᱹᱱᱤ ᱪᱟᱴᱠᱤ ᱞᱟᱡᱚ ᱢᱟᱨᱚ ᱪᱚᱥᱢᱟ, ᱠᱮᱞᱟᱥ ᱠᱮᱞᱟᱥ ᱨᱮ, ᱠᱮᱞᱟᱥ ᱠᱮᱞᱟᱥ ᱨᱮ ᱯᱷᱮᱞ ᱟᱠᱟᱫᱟ᱾ ᱱᱤᱭᱟᱹ ᱜᱮᱵᱚᱱ ᱧᱮᱞ ᱞᱮᱜᱮ, ᱥᱴᱮᱯ ᱵᱟᱭ ᱥᱴᱮᱯ ᱵᱩᱡᱷᱟᱹᱣ ᱦᱚᱪᱚ ᱵᱚᱱ ᱨᱮᱭᱟᱜ ᱤᱧ ᱪᱮᱥᱴᱟᱭᱟ᱾ ᱫᱮᱞᱟ ᱛᱚᱵᱮ ᱩᱥᱟᱹᱨᱟ ᱵᱚᱱ ᱧᱮᱞ ᱜᱚᱫ ᱞᱮᱜᱮ᱾ ᱱᱤᱭᱟᱹ ᱵᱚᱱ ᱧᱮᱞᱟ ᱥᱴᱮᱯ 1 ᱨᱮ᱾ ᱧᱮᱞ ᱢᱮ, G, G, D sharp, F, G, G, F, F, ᱟᱵᱟᱨ G, G, F, F, ᱟᱵᱟᱨ G, G, ᱱᱤᱭᱟᱹ ᱵᱟᱨ ᱫᱚ F, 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 D sharp᱾ ᱧᱮᱞ ᱯᱮ ᱢᱤᱫ ᱜᱷᱟᱹᱴᱩ ᱛᱮ᱾ ᱱᱤᱝᱠᱟ ᱢᱮᱱᱟᱜᱼᱟ, ᱱᱤᱱᱟᱹ ᱫᱷᱟᱹᱨᱤᱡ ᱧᱮᱞ ᱦᱚᱪᱚ ᱠᱮᱫ ᱵᱚᱱᱟ᱾ ᱧᱮᱞ ᱯᱮ ᱦᱟᱸᱜ ᱯᱩᱱᱭᱟ ᱜᱷᱟᱹᱴᱩ ᱛᱮ᱾ ᱱᱚᱰᱮ ᱵᱚᱱ ᱧᱮᱞ ᱠᱮᱫᱟ, ᱤᱱᱟᱹ ᱛᱟᱭᱚᱢ ᱢᱮᱱᱟᱜᱼᱟ ᱠᱮᱞᱟᱥ ᱠᱮᱞᱟᱥ ᱨᱮ ᱯᱷᱮᱞ ᱠᱟᱫᱟ᱾ ᱠᱮᱞᱟᱥ ᱠᱮᱞᱟᱥ ᱨᱮ, ᱠᱮᱞᱟᱥ ᱠᱮᱞᱟᱥ ᱨᱮ ᱯᱷᱮᱞ ᱟᱠᱟᱫᱟ᱾ ᱱᱤᱭᱟᱹ ᱫᱚ ᱧᱮᱞ ᱯᱮ, G, G, D sharp, F, G, G, ᱟᱨ ᱮᱠᱫᱚᱢ G ᱠᱟᱛᱮ F, F᱾ ᱧᱮᱞ ᱯᱮ, ᱱᱚᱣᱟ ᱫᱚ ᱱᱤᱭᱟᱹ ᱦᱩᱭᱱᱟ ᱠᱮᱞᱟᱥ ᱠᱮᱞᱟᱥ ᱨᱮ᱾ ᱟᱨ ᱢᱤᱫ ᱫᱷᱟᱣ ᱢᱮᱱᱟᱜᱼᱟ, ᱮᱠᱮ ᱜᱮ ᱛᱟᱦᱮᱱᱟ, ᱚᱱᱟᱜᱮ ᱵᱟᱨ ᱫᱷᱚᱢ ᱵᱟᱡᱟᱜᱼᱟ᱾ ᱱᱤᱛᱚᱜ ᱵᱚᱱ ᱧᱮᱞᱟ ᱯᱷᱮᱞ ᱟᱠᱟᱫᱟ, ᱯᱷᱮᱞ ᱟᱠᱟᱫᱟ ᱫᱚ F, F, G, ᱟᱵᱟᱨ F, F᱾ ᱢᱩᱪᱟᱹᱫ ᱨᱮᱫᱚ ᱦᱟᱸᱜ ᱠᱚᱨᱰ ᱵᱚᱱ ᱥᱟᱵᱼᱟ᱾ ᱠᱮᱞᱟᱥ ᱠᱮᱞᱟᱥ ᱨᱮ, ᱠᱮᱞᱟᱥ ᱠᱮᱞᱟᱥ ᱨᱮ ᱯᱷᱮᱞ ᱟᱠᱟᱫᱟ᱾ ᱟᱵᱟᱨ ᱟᱞᱮ ᱠᱩᱞᱦᱤ ᱛᱟᱞᱟᱛᱮ ᱟᱭᱳ ᱵᱤᱮ ᱯᱟᱥ ᱠᱩᱲᱤ, ᱟᱭᱳ ᱵᱤᱮ ᱯᱟᱥ ᱠᱩᱲᱤ ᱯᱟᱨᱚᱢᱚᱜ ᱠᱟᱱ᱾ ᱟᱨ ᱡᱩᱫᱤ ᱱᱤᱭᱟᱹ ᱵᱮᱠᱜᱨᱟᱣᱩᱱᱰ ᱢᱤᱭᱩᱡᱤᱠ ᱦᱚᱸ ᱪᱮᱫ ᱥᱟᱱᱟ ᱯᱮᱭᱟ, ᱱᱤᱭᱟᱹ ᱦᱚᱸ ᱯᱟᱨᱴ 1 ᱨᱮᱜᱮ ᱢᱮᱱᱟᱜᱼᱟ᱾ ᱰᱤᱥᱠᱨᱤᱯᱥᱚᱱ ᱨᱮ ᱵᱷᱤᱰᱤᱭᱳ ᱨᱮᱱᱟᱜ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱛᱮᱦᱮᱧᱟᱜ ᱵᱷᱤᱰᱤᱭᱳ ᱫᱚ ᱢᱟ ᱮᱱᱠᱷᱟᱱ ᱱᱤᱱᱟᱹᱜ ᱜᱮ᱾ ᱡᱚᱦᱟᱨ᱾